ᱜᱟᱭᱤᱥ, ᱣᱟᱭᱥᱤ ᱢᱟᱱᱩᱭ ᱵᱟᱵᱚᱫ ᱛᱮ ᱟᱭᱢᱟ ᱰᱷᱮᱨ ᱠᱟᱛᱷᱟᱧ ᱢᱮᱱ ᱫᱟᱲᱮᱭᱟᱜᱼᱟ, ᱢᱮᱱᱠᱷᱟᱱ ᱱᱚᱣᱟ ᱫᱩᱱᱤᱭᱟᱹ ᱨᱮ ᱚᱱᱟ ᱥᱚᱵᱫ ᱵᱟᱹᱱᱩᱜᱼᱟ ᱚᱠᱟᱴᱟᱜ ᱨᱚᱲ ᱠᱟᱛᱮ ᱱᱩᱭ ᱤᱧ ᱛᱟᱨᱤᱯ ᱫᱟᱲᱮᱭᱟᱭᱟ᱾ ᱚᱠᱚᱭ ᱵᱟᱲᱟᱭ ᱚᱠᱟᱴᱟᱜ ᱡᱟᱫᱩᱭ ᱥᱚᱠᱛᱤ ᱢᱮᱱᱟᱜᱼᱟ ᱱᱩᱭ ᱵᱟᱵᱚᱫ ᱨᱮ ᱡᱮ ᱯᱩᱨᱟᱹ ᱫᱤᱥᱚᱢ ᱦᱚᱲ ᱱᱩᱭ ᱯᱮᱨᱮᱡ ᱯᱮᱨᱮᱡ ᱫᱩᱞᱟᱹᱲ ᱟᱨ ᱥᱟᱯᱳᱨᱴ ᱠᱚ ᱮᱢᱟᱭ ᱠᱟᱱᱟ, ᱚᱠᱟᱴᱟᱜ ᱠᱷᱟᱹᱛᱤᱨ ᱛᱮ ᱱᱩᱭ ᱫᱚ ᱥᱟᱱᱛᱷᱟᱞᱤ ᱤᱱᱰᱟᱥᱴᱨᱤ ᱨᱮ ᱤᱱᱟᱹᱜ ᱠᱚᱢ ᱥᱚᱢᱚᱭ ᱨᱮ ᱩᱱᱟᱹᱜ ᱩᱪᱟᱭ ᱦᱟᱹᱥᱤᱞ ᱟᱠᱟᱫᱟ, ᱚᱠᱟᱴᱟᱜ ᱫᱚ ᱥᱟᱱᱟᱢ ᱦᱚᱲᱟᱜ ᱠᱩᱠᱢᱩ ᱠᱩᱠᱢᱩ ᱜᱮ ᱵᱮᱱᱟᱣ ᱜᱮ ᱛᱟᱦᱮᱱ ᱠᱟᱱ᱾ ᱛᱚᱵᱮ ᱜᱟᱛᱮ ᱠᱚ, ᱩᱱᱤ ᱫᱚ ᱟᱨ ᱡᱟᱦᱟᱸᱭ ᱫᱚ ᱵᱟᱝ, ᱩᱱᱤ ᱫᱚ ᱦᱩᱭᱩᱜ ᱠᱟᱱᱟ ᱟᱵᱚᱨᱮᱱ ᱥᱟᱱᱛᱷᱟᱞᱤ ᱤᱱᱰᱟᱥᱴᱨᱤ ᱨᱮᱱ ᱡᱟᱱᱮ ᱢᱟᱱᱮ ᱮᱠᱴᱨᱮᱥ ᱢᱤᱥ ᱥᱚᱵᱱᱚᱢ ᱴᱩᱰᱩ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱥᱚᱵᱱᱚᱢ ᱴᱩᱰᱩ ᱵᱟᱵᱚᱫ ᱨᱮ ᱟᱹᱰᱤ ᱟᱭᱢᱟ ᱚᱱᱠᱟᱱ ᱠᱟᱛᱷᱟᱧ ᱞᱟᱹᱭ ᱟᱵᱚᱱᱟ, ᱚᱠᱟ ᱫᱚ ᱟᱯᱮ ᱯᱟᱥᱮᱡ ᱵᱟᱯᱮ ᱟᱸᱡᱚᱢ ᱟᱠᱟᱫ᱾ ᱡᱩᱫᱤ ᱵᱟᱰᱟᱭ ᱥᱟᱱᱟᱭᱮᱫ ᱯᱮᱭᱟ ᱩᱱᱤ ᱵᱟᱵᱚᱫ ᱛᱮ ᱱᱚᱣᱟ ᱠᱟᱛᱷᱟ, ᱛᱚᱵᱮ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱱᱤᱭᱟᱹ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚᱵᱮ ᱜᱟᱛᱮ ᱠᱚ, ᱥᱟᱱᱟᱢ ᱠᱷᱚᱱ ᱢᱟᱲᱟᱝ ᱨᱮᱵᱚᱱ ᱵᱟᱰᱟᱭᱟ ᱡᱮ ᱱᱩᱭᱟᱜ ᱟᱹᱛᱩ ᱫᱤᱥᱚᱢ ᱫᱚ ᱚᱠᱟᱨᱮ ᱠᱟᱱᱟ᱾ ᱛᱚᱵᱮ ᱫᱮᱞᱟᱧ ᱞᱟᱹᱭ ᱯᱮᱭᱟ, ᱥᱚᱵᱱᱚᱢ ᱴᱩᱰᱩ ᱛᱟᱠᱚᱣᱟᱜ ᱟᱹᱛᱩ ᱫᱤᱥᱚᱢ ᱫᱚ ᱦᱩᱭᱩᱜ ᱠᱟᱱᱟ ᱵᱤᱦᱟᱨ ᱨᱟᱡᱽᱡᱚ ᱨᱮᱱᱟᱜ ᱯᱩᱨᱱᱤᱭᱟ ᱡᱮᱞᱟ ᱨᱮᱱᱟᱜ ᱢᱟᱨᱤᱭᱟᱢ ᱱᱚᱜᱚᱨ ᱟᱹᱛᱩ᱾ ᱟᱨ ᱱᱩᱭ ᱫᱚ ᱱᱚᱰᱮ ᱜᱮ ᱡᱚᱱᱚᱢ ᱞᱮᱱᱟ᱾ ᱟᱨ ᱱᱩᱠᱩ ᱜᱷᱟᱨᱚᱸᱡᱽ ᱫᱚ ᱢᱤᱫᱴᱮᱱ ᱠᱟᱹᱴᱤᱡ ᱢᱟᱪᱷᱟ ᱦᱩᱰᱤᱧ ᱜᱷᱟᱨᱚᱸᱡᱽ ᱥᱟᱶᱛᱮ ᱢᱤᱫᱴᱮᱱ ᱟᱹᱰᱤ ᱫᱩᱞᱟᱹᱲ ᱜᱷᱟᱨᱚᱸᱡᱽ ᱠᱟᱱ ᱛᱟᱠᱚᱣᱟ᱾ ᱟᱨ ᱱᱩᱠᱩᱣᱟᱜ ᱜᱷᱟᱨᱚᱸᱡᱽ ᱫᱚ ᱯᱟᱸᱪ ᱦᱚᱲ ᱢᱮᱱᱟᱜ ᱠᱚᱣᱟ, ᱜᱚᱜᱚ, ᱵᱟᱵᱟ, ᱫᱟᱫᱟ, ᱥᱚᱵᱱᱚᱢ ᱴᱩᱰᱩ ᱟᱡ, ᱟᱨ ᱢᱤᱫᱴᱮᱱ ᱟᱡ ᱠᱟᱹᱴᱤᱡ ᱵᱚᱭᱦᱟ᱾ ᱟᱨ ᱱᱩᱠᱩ ᱫᱚ ᱥᱟᱱᱟᱢ ᱟᱹᱰᱤ ᱥᱩᱠ ᱨᱟᱹᱥᱠᱟᱹ ᱛᱮᱠᱚ ᱛᱟᱦᱮᱱ ᱠᱟᱱᱟ᱾ ᱠᱟᱹᱴᱤᱡ ᱚᱠᱛᱮ ᱠᱷᱚᱱ ᱜᱮ ᱱᱩᱭ ᱥᱚᱵᱱᱚᱢ ᱴᱩᱰᱩ ᱫᱚ ᱥᱟᱱᱟᱢᱟᱜ ᱡᱤᱱᱤᱥ ᱨᱮ ᱟᱹᱰᱤ ᱤᱱᱴᱟᱨᱮᱥᱴ ᱛᱟᱦᱮᱸ ᱠᱟᱱ ᱛᱟᱭᱟ᱾ ᱡᱩᱫᱤ ᱩᱱᱤᱭᱟᱜ ᱦᱚᱵᱤ ᱵᱚᱱ ᱧᱮᱞ ᱛᱟᱭ ᱠᱷᱟᱡ, ᱩᱱᱤᱭᱟᱜ ᱦᱚᱵᱤ ᱫᱚ ᱛᱟᱦᱮᱸ ᱠᱟᱱ ᱛᱟᱭᱟ ᱦᱚᱠᱤ ᱜᱟᱛᱮ᱾ ᱟᱨ ᱵᱟᱰᱟᱭ ᱡᱚᱝ ᱞᱟᱹᱜᱤᱫ ᱱᱚᱣᱟ ᱦᱚᱸᱧ ᱞᱟᱹᱭ ᱯᱮᱭᱟ ᱡᱮ ᱱᱩᱭ ᱫᱚ ᱦᱚᱠᱤ ᱨᱮ ᱟᱹᱰᱤ ᱞᱟᱹᱴᱩ ᱞᱟᱹᱴᱩ ᱡᱟᱭᱜᱟ ᱨᱮ ᱜᱟᱛᱮ ᱪᱩᱠᱟᱹᱣ ᱠᱟᱱᱟ᱾ ᱱᱩᱭ ᱫᱚ ᱦᱚᱠᱤ ᱜᱟᱛᱮ ᱨᱮᱱᱟᱜ ᱟᱹᱰᱤ ᱢᱚᱡᱽ ᱢᱚᱡᱽ ᱥᱟᱨᱴᱤᱯᱷᱤᱠᱮᱴ ᱦᱚᱸ ᱢᱮᱱᱟᱜ ᱛᱟᱭᱟ, ᱚᱠᱟ ᱠᱚ ᱩᱫᱩᱜ ᱠᱟᱛᱮ ᱩᱱᱤ ᱢᱚᱡᱽ ᱢᱚᱡᱽ ᱡᱚᱵ ᱨᱮᱦᱚᱸ ᱛᱷᱚᱲᱟ ᱟᱨᱟᱠᱪᱷᱚᱱᱮ ᱧᱟᱢ ᱫᱟᱲᱮ ᱠᱮᱭᱟ᱾ ᱦᱚᱠᱤ ᱜᱟᱛᱮ ᱨᱮ ᱩᱱᱤᱭᱟᱜ ᱤᱱᱴᱟᱨᱮᱥᱴ ᱤᱱᱟᱹᱜ ᱦᱟᱹᱵᱤᱡ ᱛᱟᱦᱮᱸ ᱠᱟᱱᱟ, ᱩᱱᱤ ᱫᱚ ᱞᱟᱹᱴᱩ ᱞᱟᱹᱴᱩ ᱢᱮᱪ ᱮ ᱜᱟᱛᱮ ᱠᱟᱱᱟ᱾ ᱡᱮᱥᱮ ᱵᱚᱱ ᱢᱮᱱ ᱠᱮᱭᱟ ᱵᱤᱦᱟᱨ ᱨᱮᱱᱟᱜ ᱨᱟᱡᱽᱫᱷᱟᱱᱤ ᱯᱟᱴᱱᱟ, ᱫᱤᱞᱞᱤ, ᱠᱳᱞᱠᱟᱛᱟ, ᱱᱚᱣᱟ ᱠᱚᱨᱮ ᱦᱚᱸ ᱟᱭᱟᱜ ᱦᱚᱠᱤ ᱨᱮᱱᱟᱜ ᱡᱟᱞᱣᱟ ᱦᱚᱸᱭ ᱩᱫᱩᱜ ᱟᱠᱟᱫᱟ᱾ ᱜᱟᱛᱮ ᱠᱚ, ᱪᱮᱫ ᱟᱯᱮ ᱯᱮ ᱵᱟᱰᱟᱭᱟ ᱡᱮ ᱥᱚᱵᱱᱚᱢ ᱴᱩᱰᱩ ᱫᱚ ᱮᱞᱵᱟᱢ ᱠᱮᱨᱤᱭᱟᱨ ᱨᱮ ᱪᱮᱫ ᱞᱮᱠᱟᱭ ᱥᱴᱟᱨᱴᱤᱝ ᱠᱮᱫᱟ? ᱛᱚᱵᱮ ᱟᱸᱡᱚᱢ ᱛᱟᱵᱚᱱ ᱯᱮ᱾ ᱱᱤᱭᱟᱹ ᱥᱟᱱᱛᱟᱲ ᱥᱚᱢᱟᱡᱽ ᱨᱮ ᱟᱹᱰᱤ ᱟᱭᱢᱟ ᱦᱚᱲ ᱫᱚ ᱥᱮ ᱟᱹᱰᱤ ᱟᱭᱢᱟ ᱜᱷᱟᱨᱚᱸᱡᱽ ᱨᱮᱱ ᱦᱚᱲ ᱫᱚ ᱱᱚᱣᱟ ᱮᱱᱮᱡ ᱥᱮᱨᱮᱧ ᱱᱤᱭᱟᱹ ᱠᱮᱴᱮᱜᱚᱨᱤ ᱫᱚ ᱵᱟᱠᱚ ᱠᱩᱥᱤᱭᱟᱜᱼᱟ᱾ ᱥᱟᱱᱛᱟᱲ ᱥᱚᱢᱟᱡᱽ ᱨᱮᱱ ᱯᱮᱨᱮᱱᱴᱥ ᱫᱚ ᱱᱚᱣᱟ ᱠᱚ ᱦᱩᱫᱤᱥᱟ ᱡᱮ ᱱᱤᱭᱟᱹ ᱫᱚ ᱢᱤᱫᱴᱮᱱ ᱠᱟᱢᱟᱭ ᱨᱮᱱᱟᱜ ᱥᱟᱹᱦᱤ ᱡᱟᱹᱨᱤᱭᱟ ᱫᱚ ᱵᱟᱝ ᱠᱟᱱᱟ, ᱱᱤᱭᱟᱹ ᱨᱮᱫᱚ ᱠᱷᱟᱹᱞᱤ ᱢᱟᱥᱛᱤ ᱢᱮᱱᱟᱜᱼᱟ, ᱱᱤᱭᱟᱹ ᱨᱮᱱᱟᱜ ᱡᱟᱦᱟᱱ ᱤᱱᱠᱟᱢ ᱵᱟᱹᱱᱩᱜᱼᱟ, ᱚᱱᱠᱟ ᱠᱚ ᱦᱩᱫᱤᱥᱮᱫ ᱛᱟᱦᱮᱱᱟ᱾ ᱢᱮᱱᱠᱷᱟᱱ ᱥᱚᱵᱱᱚᱢ ᱴᱩᱰᱩ ᱛᱟᱠᱚ ᱜᱷᱟᱨᱚᱸᱡᱽ ᱨᱮᱱ ᱫᱚ ᱩᱱᱤ ᱟᱹᱰᱤ ᱠᱟᱡᱟᱠ ᱠᱚ ᱥᱟᱯᱳᱨᱴ ᱟᱫᱮᱭᱟ ᱟᱨ ᱩᱱᱤ ᱫᱚ ᱮᱞᱵᱟᱢ ᱨᱮ ᱟᱭᱟᱜ ᱠᱮᱨᱤᱭᱟᱨ ᱵᱮᱱᱟᱣ ᱞᱟᱹᱜᱤᱫ ᱟᱹᱰᱤ ᱢᱚᱡᱽ ᱥᱟᱯᱳᱨᱴ ᱠᱚ ᱮᱢᱟᱣᱟᱫᱮᱭᱟ᱾ ᱟᱨ ᱦᱟᱢᱮᱥᱟ ᱩᱱᱤ ᱥᱟᱯᱳᱨᱴ ᱨᱮᱠᱚ ᱛᱟᱦᱮᱸ ᱠᱟᱱᱟ, ᱥᱟᱱᱟᱢ ᱞᱮᱠᱟᱱᱟᱜ ᱫᱩᱠ ᱠᱚᱥᱴᱚ ᱨᱮ ᱩᱱᱤ ᱠᱚ ᱜᱚᱲᱚᱣᱟᱭ ᱠᱟᱱ ᱛᱟᱦᱮᱱᱟ᱾ ᱟᱨ ᱚᱱᱟ ᱥᱟᱶᱛᱮ ᱟᱭᱟᱜ ᱦᱚᱸ ᱟᱹᱰᱤ ᱠᱟᱡᱟᱠ ᱢᱮᱦᱱᱚᱛ ᱛᱟᱦᱮᱸ ᱠᱟᱱᱟ, ᱟᱨ ᱚᱱᱟ ᱟᱭᱟᱜ ᱢᱮᱦᱱᱚᱛ ᱨᱮᱱᱟᱜ ᱵᱚᱫᱚᱞᱚᱛ ᱛᱮᱜᱮ ᱱᱤᱛ ᱦᱟᱹᱵᱤᱡ ᱱᱚᱰᱮ ᱥᱮᱴᱮᱨ ᱟᱠᱟᱱᱟ᱾ ᱜᱟᱛᱮ ᱠᱚ, ᱪᱮᱫ ᱟᱯᱮ ᱯᱮ ᱵᱟᱰᱟᱭᱟ, ᱥᱚᱵᱱᱚᱢ ᱴᱩᱰᱩ ᱫᱚ ᱞᱟᱦᱟ ᱫᱚ ᱱᱟᱜᱽᱯᱩᱨᱤ ᱮᱞᱵᱟᱢ ᱨᱮᱦᱚᱸᱭ ᱠᱟᱹᱢᱤ ᱵᱟᱲᱟ ᱟᱠᱟᱫᱟ᱾ ᱟᱨ ᱩᱱᱤᱭᱟᱜ ᱥᱟᱱᱛᱷᱟᱞᱤ ᱤᱱᱰᱟᱥᱴᱨᱤ ᱨᱮᱱᱟᱜ ᱥᱟᱱᱟᱢ ᱠᱷᱚᱱ ᱯᱟᱹᱦᱤᱞᱟᱜ ᱵᱷᱤᱰᱤᱭᱳ ᱫᱚ ᱠᱟᱱᱟ ᱟᱹᱫᱤᱵᱟᱹᱥᱤ ᱠᱩᱲᱤ ᱠᱟᱹᱱᱟᱹᱧ᱾ ᱟᱹᱫᱤᱵᱟᱹᱥᱤ ᱠᱩᱲᱤ ᱠᱟᱹᱱᱟᱹᱧ, ᱟᱹᱰᱤᱧ ᱯᱷᱮᱢᱟᱥᱟ᱾ ᱟᱠᱷᱲᱟ ᱛᱟᱞᱟᱧ ᱵᱚᱞᱚ ᱞᱮᱱᱠᱷᱟᱱ ᱜᱟᱨᱫᱟᱧ ᱩᱰᱟᱹᱣᱟ᱾ ᱟᱹᱰᱤᱧ ᱪᱚᱲᱚᱠᱟ ᱠᱚᱲᱟ, ᱟᱹᱰᱤᱧ ᱯᱷᱮᱢᱟᱥᱟ᱾ ᱟᱹᱰᱤᱧ ᱪᱚᱲᱚᱠᱟ ᱠᱚᱲᱟ, ᱟᱹᱰᱤᱧ ᱯᱷᱮᱢᱟᱥᱟ᱾ ᱰᱟᱸᱰᱟ ᱦᱤᱞᱟᱹᱣ ᱧᱮᱞᱛᱮ ᱠᱚᱲᱟ ᱟᱞᱚᱢ ᱢᱮᱞᱚᱫᱟ᱾ ᱦᱮᱸ ᱜᱟᱛᱮ ᱠᱚ, ᱱᱤᱭᱟᱹ ᱟᱹᱫᱤᱵᱟᱹᱥᱤ ᱠᱩᱲᱤ ᱠᱟᱹᱱᱟᱹᱧ, ᱱᱚᱣᱟ ᱵᱷᱤᱰᱤᱭᱳ ᱨᱮᱜᱮ ᱥᱚᱵᱱᱚᱢ ᱴᱩᱰᱩ ᱫᱚ ᱥᱟᱱᱟᱢ ᱠᱷᱚᱱ ᱞᱟᱦᱟᱨᱮ ᱠᱟᱹᱢᱤ ᱞᱮᱫᱟ᱾ ᱟᱨ ᱚᱱᱟ ᱨᱮᱱᱟᱜ ᱮᱠᱥᱮᱱ ᱧᱮᱞ ᱠᱟᱛᱮ ᱱᱩᱭ ᱫᱚ ᱟᱹᱰᱤ ᱟᱭᱢᱟ ᱮᱞᱵᱟᱢ ᱨᱮ ᱠᱟᱹᱢᱤ ᱨᱮᱱᱟᱜ ᱟᱹᱛ ᱟᱨ ᱚᱯᱥᱚᱨᱮ ᱧᱟᱢ ᱤᱫᱤ ᱠᱮᱫᱟ᱾ ᱱᱚᱣᱟ ᱫᱩᱱᱤᱭᱟᱹ ᱨᱮ ᱥᱟᱱᱟᱢ ᱦᱚᱲᱟᱜ ᱡᱤᱱᱫᱮᱜᱤ ᱨᱮ ᱟᱭᱢᱟ ᱞᱮᱠᱟᱱ ᱫᱩᱠ, ᱠᱚᱥᱴᱚ ᱟᱨ ᱦᱟᱨᱠᱮᱛ ᱟᱨ ᱟᱭᱢᱟ ᱞᱮᱠᱟᱱ ᱯᱨᱚᱵᱞᱮᱢ ᱦᱤᱡᱩᱜ ᱨᱮᱜᱮ ᱛᱟᱦᱮᱱ ᱠᱟᱱᱟ᱾ ᱚᱱᱠᱟ ᱜᱮ ᱜᱟᱛᱮ ᱠᱚ, ᱥᱚᱵᱱᱚᱢ ᱴᱩᱰᱩᱣᱟᱜ ᱡᱤᱱᱫᱮᱜᱤ ᱨᱮᱦᱚᱸ ᱢᱤᱫᱴᱮᱱ ᱟᱹᱰᱤ ᱡᱩᱫᱟᱹ ᱥᱮ ᱟᱹᱰᱤ ᱵᱟᱹᱲᱤᱡ ᱜᱷᱚᱴᱱᱟ ᱜᱷᱟᱴᱟᱣ ᱞᱮᱱᱟ᱾ ᱟᱨ ᱚᱱᱟ ᱫᱚ ᱱᱚᱣᱟ ᱛᱟᱦᱮᱸ ᱠᱟᱱᱟ, ᱯᱟᱥᱮᱡ ᱚᱱᱟ ᱵᱟᱵᱚᱛ ᱨᱮ ᱤᱭᱩᱴᱩᱵᱽ ᱠᱚᱨᱮ ᱦᱚᱸ ᱟᱭᱢᱟ ᱞᱮᱠᱟᱱ ᱵᱷᱤᱰᱤᱭᱳ ᱯᱮ ᱧᱮᱞ ᱫᱟᱲᱮᱭᱟᱜ ᱜᱮᱭᱟ ᱡᱮ ᱥᱚᱵᱱᱚᱢ ᱴᱩᱰᱩ ᱫᱚ ᱢᱤᱫ ᱫᱷᱚᱢ ᱛᱷᱟᱱᱟ ᱨᱮ ᱪᱟᱞᱟᱣ ᱠᱟᱛᱮ FIR ᱮ ᱫᱟᱨᱡᱽ ᱦᱚᱪᱚ ᱞᱮᱫᱟ᱾ ᱟᱨ ᱚᱱᱟ ᱨᱮᱱᱟᱜ ᱵᱤᱥᱮᱥ ᱠᱟᱨᱚᱱ ᱫᱚ ᱱᱚᱣᱟ ᱛᱟᱦᱮᱸ ᱠᱟᱱᱟ ᱡᱮ ᱢᱤᱫ ᱵᱟᱨ ᱠᱚᱲᱟ, ᱢᱤᱫ ᱵᱟᱨ ᱯᱟᱲᱳᱥᱤ ᱠᱚᱲᱟ ᱩᱱᱤ ᱵᱟᱵᱚᱛ ᱨᱮ ᱛᱷᱚᱲᱟ ᱵᱟᱹᱲᱤᱡ ᱵᱟᱹᱲᱤᱡ ᱜᱟᱞᱟᱛ ᱜᱟᱞᱟᱛ ᱠᱟᱛᱷᱟ ᱠᱚ ᱨᱚᱲ ᱞᱮᱫᱟ᱾ ᱟᱨ ᱚᱱᱟ ᱠᱷᱟᱹᱛᱤᱨ ᱛᱮ ᱩᱱᱤ ᱫᱚ FIR ᱮ ᱫᱟᱨᱡᱽ ᱦᱚᱪᱚ ᱞᱮᱫᱟ᱾ ᱡᱩᱫᱤ ᱚᱱᱟ ᱵᱟᱵᱚᱛ ᱨᱮ ᱡᱟᱹᱥᱛᱤ ᱵᱟᱰᱟᱭ ᱥᱟᱱᱟᱭᱮᱫ ᱯᱮᱭᱟ, ᱚᱱᱟ ᱨᱮᱱᱟᱜ ᱵᱷᱤᱰᱤᱭᱳ ᱦᱚᱸ ᱤᱭᱩᱴᱩᱵᱽ ᱨᱮᱯᱮ ᱧᱮᱞ ᱫᱟᱲᱮᱭᱟᱜᱼᱟ᱾ ᱱᱤᱭᱟᱹ ᱫᱩᱱᱤᱭᱟᱹ ᱨᱮ ᱟᱹᱰᱤ ᱟᱭᱢᱟ ᱦᱚᱲᱟᱜ ᱟᱭᱢᱟ ᱯᱷᱮᱵᱟᱨᱮᱴ ᱡᱤᱱᱤᱥ ᱛᱟᱦᱮᱱ ᱠᱟᱱᱟ᱾ ᱡᱮᱭᱥᱮ ᱵᱚᱱ ᱢᱮᱱ ᱠᱮᱭᱟ ᱯᱷᱮᱵᱟᱨᱮᱴ ᱡᱚᱢᱟᱜ, ᱯᱷᱮᱵᱟᱨᱮᱴ ᱨᱚᱝ, ᱯᱷᱮᱵᱟᱨᱮᱴ ᱜᱮᱢ᱾ ᱥᱚᱵᱱᱚᱢ ᱴᱩᱰᱩᱣᱟᱜ ᱯᱷᱮᱵᱟᱨᱮᱴ ᱜᱮᱢ ᱫᱚ ᱦᱩᱭᱩᱜ ᱠᱟᱱᱟ ᱦᱚᱠᱤ, ᱟᱨ ᱩᱱᱤᱭᱟᱜ ᱯᱷᱮᱵᱟᱨᱮᱴ ᱠᱟᱞᱟᱨ ᱫᱚ ᱦᱩᱭᱩᱜ ᱠᱟᱱᱟ ᱨᱮᱰ ᱠᱟᱞᱟᱨ᱾ ᱟᱨ ᱩᱱᱤ ᱫᱚ ᱡᱚᱛᱚ ᱠᱷᱚᱡ ᱠᱟᱡᱟᱠ ᱡᱚᱡᱚᱢᱮ ᱠᱩᱥᱤᱭᱟᱜᱼᱟ ᱵᱤᱨᱭᱟᱱᱤ᱾ ᱰᱮᱞᱤ ᱩᱱᱤ ᱫᱚ ᱨᱮᱥᱴᱩᱨᱮᱱᱴ ᱨᱮ ᱪᱟᱞᱟᱣ ᱠᱟᱛᱮ ᱵᱤᱨᱭᱟᱱᱤ ᱡᱚᱢ ᱫᱟ, ᱱᱤᱭᱟᱹ ᱫᱚ ᱟᱭᱟᱜ ᱞᱟᱹᱭ ᱞᱮᱠᱟ ᱛᱮᱜᱮ ᱵᱟᱰᱟᱭ ᱠᱟᱱᱟ᱾ ᱟᱨ ᱩᱱᱤ ᱫᱚ ᱪᱮᱫ ᱞᱮᱠᱟ ᱵᱷᱤᱰᱤᱭᱳ ᱨᱮ ᱪᱟᱨᱡᱽ ᱫᱟ, ᱚᱱᱟ ᱦᱚᱸᱧ ᱞᱟᱹᱭ ᱩᱛᱟᱹᱨ ᱟᱯᱮ ᱠᱟᱱᱟ ᱫᱮᱞᱟ, ᱪᱮᱫᱟᱜ ᱡᱮ ᱟᱵᱚ ᱴᱷᱮᱱ ᱥᱚᱢᱚᱭ ᱟᱹᱰᱤ ᱠᱚᱢ ᱜᱮᱭᱟ᱾ ᱩᱱᱤ ᱫᱚ ᱢᱤᱫᱴᱮᱱ ᱵᱷᱤᱰᱤᱭᱳ ᱨᱮ ᱞᱟᱜᱽᱵᱷᱟᱜᱽ 10,000 ᱴᱟᱠᱟᱭ ᱪᱟᱨᱡᱽ ᱫᱟ᱾ ᱟᱯᱮ ᱥᱟᱱᱟᱢ ᱦᱚᱲ ᱯᱮ ᱧᱮᱞ ᱠᱟᱜ ᱜᱮᱭᱟ, ᱩᱱᱤᱭᱟᱜ ᱮᱠᱴᱤᱝ ᱫᱚ ᱯᱩᱨᱟᱹ ᱞᱟᱡᱟᱣᱟᱵ ᱜᱮᱭᱟ, ᱟᱨ ᱩᱱᱤᱭᱟᱜ ᱮᱠᱴᱤᱝ ᱫᱚ ᱛᱤᱱᱟᱹᱜ ᱢᱮᱱᱟᱜ ᱠᱚ ᱥᱟᱱᱟᱢ ᱦᱚᱲ ᱠᱚ ᱠᱩᱥᱤᱭᱟᱜᱼᱟ᱾ ᱡᱟᱦᱟᱱ ᱫᱤᱠᱠᱟᱛ ᱵᱟᱹᱱᱩᱜᱼᱟ, ᱩᱱᱤᱭᱟᱜ ᱮᱠᱴᱤᱝ ᱨᱮ ᱯᱩᱨᱟᱹ ᱵᱷᱚᱨᱯᱩᱨ ᱮᱠᱴᱤᱝ ᱮ ᱩᱫᱩᱜ ᱮᱫᱟ᱾ ᱡᱩᱫᱤ ᱟᱢ ᱟᱢᱟᱜ ᱪᱮᱱᱮᱞ ᱨᱮ ᱵᱟᱠᱷᱨᱟ ᱢᱤᱫᱴᱮᱱ ᱵᱷᱤᱰᱤᱭᱳᱢ ᱵᱮᱱᱟᱣ ᱦᱚᱪᱚᱭᱮᱭᱟ, ᱛᱚᱵᱮ ᱩᱱᱤ ᱫᱚ ᱢᱤᱫᱴᱮᱱ ᱵᱷᱤᱰᱤᱭᱳ, ᱢᱚᱛᱞᱚᱵ ᱢᱤᱫᱴᱮᱱ ᱮᱞᱵᱟᱢ ᱠᱚᱢᱯᱞᱤᱴ ᱦᱟᱹᱵᱤᱡ ᱛᱮ 10,000 ᱴᱟᱠᱟᱭ ᱦᱟᱛᱟᱣ ᱮᱫᱟ᱾ ᱟᱨ ᱱᱤᱛ ᱦᱟᱹᱵᱤᱡ ᱛᱮ ᱟᱹᱰᱤ ᱟᱭᱢᱟ ᱵᱷᱟᱭᱨᱟᱞ ᱪᱟᱞᱟᱣ ᱟᱠᱟᱱ ᱛᱟᱭᱟ ᱩᱱᱤᱭᱟᱜ ᱵᱷᱤᱰᱤᱭᱳ, ᱟᱹᱰᱤ ᱟᱭᱢᱟ ᱴᱨᱮᱱᱰᱤᱝ ᱥᱚᱝ ᱦᱚᱸᱭ ᱮᱢ ᱠᱟᱫᱟ᱾ ᱩᱱᱤᱭᱟᱜ ᱢᱤᱫᱴᱮᱱ ᱵᱷᱟᱭᱨᱟᱞ ᱥᱚᱝ ᱛᱟᱦᱮᱸ ᱠᱟᱱᱟ, ᱢᱤᱫᱴᱮᱱ ᱩᱱᱤᱭᱟᱜ ᱴᱨᱮᱱᱰᱤᱝ ᱥᱚᱝ ᱛᱟᱦᱮᱸ ᱠᱟᱱᱟ, ᱚᱱᱟ ᱨᱮᱱᱟᱜ ᱧᱩᱛᱩᱢ ᱫᱚ ᱛᱟᱦᱮᱸ ᱠᱟᱱᱟ ᱤᱠᱥᱣᱟᱞᱤ ᱟᱛᱩ ᱥᱟᱸᱜᱟᱛ ᱫᱩᱞᱟᱹᱲ ᱫᱩᱢᱠᱟ᱾ ᱚᱱᱟ ᱫᱚ ᱟᱹᱰᱤ ᱦᱤᱴ ᱥᱮᱨᱮᱧ ᱛᱟᱦᱮᱸ ᱠᱟᱱᱟ ᱥᱚᱵᱱᱚᱢ ᱴᱩᱰᱩᱣᱟᱜ᱾ ᱟᱨ ᱚᱱᱠᱟ ᱜᱮ ᱟᱹᱰᱤ ᱟᱭᱢᱟ ᱦᱤᱴ ᱥᱮᱨᱮᱧ ᱮ ᱮᱢ ᱠᱟᱫᱟ᱾ ᱟᱨ ᱜᱟᱛᱮ ᱠᱚ, ᱟᱥᱚᱜ ᱠᱟᱹᱱᱟᱹᱧ ᱥᱚᱵᱱᱚᱢ ᱴᱩᱰᱩ ᱵᱟᱵᱚᱫ ᱨᱮ ᱱᱚᱣᱟ ᱵᱷᱤᱰᱤᱭᱳ ᱧᱮᱞ ᱠᱟᱛᱮ ᱟᱹᱰᱤ ᱟᱭᱢᱟ ᱡᱤᱱᱤᱥ ᱯᱮ ᱵᱟᱰᱟᱭ ᱠᱮᱫᱟ, ᱟᱹᱰᱤ ᱟᱭᱢᱟ ᱠᱟᱛᱷᱟ ᱯᱮ ᱪᱮᱫ ᱫᱟᱲᱮ ᱠᱮᱫᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱠᱟᱫ ᱠᱷᱟᱱ ᱢᱤᱫᱴᱮᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱩᱫᱤ ᱱᱚᱣᱟ ᱪᱮᱱᱮᱞ ᱨᱮ ᱱᱟᱣᱟ ᱯᱮ ᱦᱮᱡ ᱠᱟᱱᱟ ᱛᱚᱵᱮ ᱥᱟᱵᱥᱠᱨᱟᱭᱤᱵ ᱠᱟᱛᱮ ᱪᱟᱞᱟᱜ ᱛᱟᱵᱚᱱ ᱯᱮ, ᱡᱮᱢᱚᱱ ᱚᱱᱠᱟ ᱜᱮ ᱥᱟᱱᱟᱢ ᱠᱷᱚᱱ ᱞᱟᱦᱟ ᱨᱮ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜᱼᱟ᱾ ᱟᱨ ᱡᱩᱫᱤ ᱟᱨᱦᱚᱸ ᱟᱹᱰᱤ ᱟᱭᱢᱟ ᱮᱴᱟᱜ ᱦᱚᱲᱟᱜ ᱵᱟᱭᱳᱜᱨᱟᱯᱷᱤ ᱵᱷᱤᱰᱤᱭᱳ ᱧᱮᱞ ᱥᱟᱱᱟᱭᱮᱫ ᱯᱮᱭᱟ ᱛᱚᱵᱮ ᱱᱤᱭᱟᱹ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱜᱟᱛᱮ ᱠᱚ, ᱤᱱᱥᱴᱟᱜᱨᱟᱢ ᱨᱮ ᱱᱚᱣᱟ ᱠᱚ ᱫᱤᱱ ᱨᱮ ᱵᱟᱨᱭᱟ ᱯᱮᱭᱟ ᱨᱤᱞᱥ ᱟᱹᱰᱤ ᱠᱟᱡᱟᱠ ᱵᱷᱟᱭᱨᱟᱞᱚᱜ ᱠᱟᱱᱟ, ᱮᱞᱤᱭᱟᱱ ᱵᱟᱞᱟ᱾ ᱡᱩᱫᱤ ᱮᱞᱤᱭᱟᱱ ᱵᱟᱞᱟ ᱵᱷᱟᱭᱨᱟᱞ ᱵᱷᱤᱰᱤᱭᱳ ᱨᱮᱱᱟᱜ ᱥᱟᱹᱨᱤᱭᱟᱜ ᱠᱟᱛᱷᱟ ᱵᱟᱰᱟᱭ ᱥᱟᱱᱟᱭᱮᱫ ᱯᱮᱭᱟ ᱛᱚᱵᱮ ᱱᱚᱜᱼᱚ ᱱᱤᱭᱟᱹ ᱵᱷᱤᱰᱤᱭᱳ ᱠᱞᱤᱠ ᱠᱟᱛᱮ ᱚᱱᱟ ᱵᱟᱵᱚᱫ ᱯᱮ ᱵᱟᱰᱟᱭ ᱫᱟᱲᱮᱭᱟᱜᱼᱟ᱾ ᱟᱨ ᱥᱟᱱᱟᱢ ᱠᱚ ᱢᱩᱪᱟᱹᱫ ᱨᱮ ᱤᱧ ᱥᱮᱫ ᱠᱷᱚᱱ ᱡᱚᱦᱟᱨ᱾